ᱟᱞᱮ ᱚᱠᱟᱛᱮ ᱪᱟᱞᱟᱜ ᱠᱟᱱᱟᱞᱮ? ᱵᱟᱭ ᱵᱟᱭ, ᱟᱢ ᱫᱚ ᱵᱟᱭ ᱵᱟᱭ᱾ ᱵᱟᱝ, ᱪᱟᱞᱟᱜ᱾ ᱵᱟᱭ ᱵᱟᱭ᱾ ᱢᱟ ᱪᱟᱞᱟᱜ᱾ ᱵᱟᱭ ᱵᱟᱭ᱾ ᱢᱟ ᱪᱟᱞᱟᱜ᱾ ᱱᱚᱛᱮᱱᱟᱜ ᱵᱷᱤᱭᱩ ᱛᱤᱱᱟᱹᱜ ᱪᱚᱨᱚᱠ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱦᱟᱨᱤᱭᱟᱞᱤ, ᱦᱩᱲᱩ ᱟᱨ ᱦᱩᱲᱩ᱾ ᱛᱚ ᱡᱚᱦᱟᱨ ᱜᱮ ᱥᱟᱱᱟᱢ ᱠᱚ, ᱥᱟᱜᱮᱱ ᱥᱤᱛᱟᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱠᱟᱱᱟ 27 ᱛᱟᱹᱨᱤᱠᱷ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 11 ᱵᱟᱡᱮ᱾ ᱟᱨ ᱛᱮᱦᱮᱧ ᱫᱚ ᱦᱟᱸᱜ ᱢᱤᱫ ᱥᱮᱫ ᱪᱟᱞᱟᱣ ᱦᱩᱭᱩᱜ ᱠᱟᱱᱟ᱾ ᱟᱨ ᱯᱩᱨᱟᱹ ᱧᱮᱞ ᱫᱟᱲᱮᱧ ᱠᱟᱱ ᱜᱮᱭᱟ ᱯᱮ, ᱯᱩᱨᱟᱹ ᱨᱮᱰᱤ ᱴᱷᱤᱠ ᱠᱟᱹᱱᱟᱹᱧ, ᱵᱮᱜᱽ ᱠᱚ ᱯᱩᱨᱟᱹᱧ ᱜᱚᱜ ᱴᱷᱤᱠ ᱠᱟᱜᱼᱟ᱾ ᱟᱨ ᱛᱮᱦᱮᱧ ᱫᱚ ᱯᱩᱨᱟᱹ ᱟᱹᱰᱤ ᱥᱟᱺᱜᱤᱧ ᱫᱤᱥᱚᱢ ᱥᱮᱱ ᱪᱟᱞᱟᱣ ᱦᱩᱭᱩᱜ ᱠᱟᱱᱟ ᱦᱟᱸᱜ᱾ ᱥᱟᱺᱜᱤᱧ ᱫᱤᱥᱚᱢ ᱞᱟᱹᱭ ᱞᱮᱠᱷᱟᱱ ᱫᱚ ᱦᱟᱸᱜ ᱩᱲᱤᱥᱥᱟ ᱫᱤᱥᱚᱢ ᱪᱟᱞᱟᱣ ᱦᱩᱭᱩᱜ ᱠᱟᱱᱟ, ᱡᱷᱟᱲᱠᱷᱚᱸᱰ ᱫᱤᱥᱚᱢ ᱠᱷᱚᱱᱟᱜ ᱩᱲᱤᱥᱥᱟ ᱫᱤᱥᱚᱢ ᱦᱟᱸᱜ᱾ ᱟᱨ ᱱᱤᱛᱚᱜ ᱦᱟᱸᱜ ᱨᱮᱰᱤ ᱩᱛᱟᱹᱨ ᱦᱩᱭ ᱠᱟᱱᱟᱞᱮ᱾ ᱛᱚ ᱮᱱᱟᱝ ᱢᱟ ᱯᱩᱨᱟᱹ ᱥᱮᱛᱟᱜ ᱥᱚᱢᱚᱭ ᱢᱟ ᱟᱹᱰᱤ ᱥᱚᱠᱛᱚᱭ ᱡᱟᱹᱯᱩᱫ ᱡᱟᱹᱯᱩᱫ ᱠᱮᱜᱼᱟᱭ, ᱯᱩᱨᱟᱹ ᱫᱚᱢᱮ ᱫᱟᱜ ᱜᱚᱫ ᱠᱮᱜᱼᱟᱭ᱾ ᱟᱨ ᱱᱤᱛᱚᱜ ᱢᱟ ᱯᱩᱨᱟᱹ ᱟᱹᱰᱤ ᱥᱚᱠᱛᱚᱭ ᱥᱤᱛᱩᱝ ᱠᱮᱜᱼᱟ᱾ ᱪᱚᱞᱚ᱾ ᱪᱚᱞᱚ, ᱟᱹᱵᱤᱱ ᱦᱚᱸ ᱞᱟᱹᱭ ᱤᱫᱤ ᱛᱚᱨᱟᱭ ᱵᱤᱱ᱾ ᱵᱟᱹᱵᱤᱱ ᱪᱟᱞᱟᱜᱼᱟ? ᱵᱟᱵᱟ ᱚᱠᱟᱭᱮᱱᱟ? ᱪᱚ, ᱵᱮᱜᱽ ᱤᱫᱤ ᱦᱚᱴᱚ ᱟᱞᱮ ᱢᱮ᱾ ᱚᱠᱟ ᱨᱮᱯᱮ ᱪᱟᱞᱟᱜᱼᱟ? ᱦᱟᱸᱰᱮ, ᱴᱳᱞ ᱜᱮᱴ᱾ ᱟᱞᱮ ᱚᱠᱟᱛᱮ ᱪᱟᱞᱟᱜ ᱠᱟᱱᱟᱞᱮ? ᱵᱟᱭ ᱵᱟᱭ, ᱟᱢ ᱫᱚ ᱵᱟᱭ ᱵᱟᱭ᱾ ᱵᱟᱝ, ᱪᱟᱞᱟᱜ᱾ ᱵᱟᱭ ᱵᱟᱭ᱾ ᱢᱟ ᱵᱟᱭ ᱵᱟᱭ᱾ ᱢᱟ ᱪᱟᱞᱟᱜ, ᱪᱟᱞᱟᱜ᱾ ᱟᱢ ᱪᱟᱞᱟᱜ ᱟᱢ? ᱤᱫᱤ ᱢᱮᱭᱟᱞᱮ, ᱦᱮᱸ? ᱤᱫᱤ ᱢᱮᱭᱟᱞᱮ᱾ ᱪᱟᱞᱟᱜ ᱟᱢ ᱥᱮ ᱵᱟᱝ ᱜᱮ? ᱞᱟᱹᱭ ᱢᱮ᱾ ᱪᱟᱞᱟᱜ᱾ ᱵᱟᱵᱟ ᱵᱮᱜᱽ ᱮ ᱤᱫᱤ ᱦᱚᱴᱚ ᱠᱟᱜ ᱠᱟᱱ ᱛᱟᱞᱮᱭᱟ᱾ ᱟᱹᱰᱤ ᱢᱟᱨᱟᱝ ᱵᱮᱜᱽ ᱛᱟᱞᱮ, ᱥᱟᱭᱠᱮᱞ ᱛᱮ ᱤᱫᱤ ᱦᱚᱴᱚ ᱠᱟᱜ ᱠᱟᱱᱟ᱾ ᱚᱱᱟ ᱜᱟᱢᱪᱷᱟ ᱫᱚ ᱵᱟᱝᱟ, ᱟᱢ ᱫᱚ ᱰᱮᱨ ᱦᱤᱡᱩᱜᱼᱟ᱾ ᱤᱧ ᱴᱷᱮᱱ ᱮᱢ, ᱫᱮᱞᱟ, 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 ᱫᱮᱞᱟ᱾ ᱟᱢ ᱫᱚ ᱵᱟᱹᱜᱤ ᱦᱚᱴᱚ, ᱦᱳᱭ᱾ ᱱᱚᱰᱮ ᱵᱟᱭ ᱵᱟᱭ ᱢᱮ ᱥᱮ, ᱵᱟᱭ ᱵᱟᱭ᱾ ᱵᱟᱭ ᱵᱟᱭ᱾ ᱫᱮᱠᱷᱤ, ᱫᱮᱠᱷᱤ, ᱫᱮᱠᱷᱤ᱾ ᱟᱹᱰᱤ ᱥᱟᱵᱟᱥ᱾ ᱵᱟᱭ ᱵᱟᱭ᱾ ᱵᱟᱭ ᱵᱟᱭ᱾ ᱤᱧ ᱧᱮᱞᱮᱢ ᱪᱟᱞᱟᱜᱼᱟ᱾ ᱛᱤᱱᱟᱹᱜ ᱦᱚᱨᱚᱵᱚᱨᱚ᱾ ᱪᱚᱞᱚ, ᱪᱚᱞᱚ, ᱴᱟᱭᱤᱢ ᱠᱚ ᱦᱩᱭᱩᱜ ᱠᱟᱱᱟ᱾ ᱯᱩᱨᱟᱹ ᱯᱟᱸᱡᱟᱭᱮᱫ ᱞᱮ ᱵᱮᱴᱟ᱾ ᱵᱤᱴᱤ, ᱵᱟᱭ ᱵᱟᱭ᱾ ᱱᱤᱛᱚᱜ ᱢᱟ ᱟᱨᱚ ᱧᱩᱛ ᱜᱮ ᱵᱩᱡᱷᱟᱹᱣ ᱮᱱᱟ, ᱱᱚᱛᱮ ᱯᱩᱨᱟᱹ ᱦᱮᱸᱫᱮ ᱜᱮ ᱨᱤᱢᱤᱞ ᱨᱟᱠᱟᱵ ᱠᱮᱜᱼᱟ᱾ ᱟᱞᱮ ᱫᱚ ᱦᱟᱸᱰᱮ ᱞᱮ ᱫᱮᱡᱚᱜ ᱞᱟᱹᱜᱤᱫ ᱴᱳᱞ ᱜᱮᱴ ᱨᱮ᱾ ᱛᱚ ᱱᱚᱰᱮ ᱟᱞᱮᱭᱟᱜ ᱵᱟᱥ ᱥᱴᱮᱱᱰ ᱨᱮᱢᱟ ᱯᱩᱨᱟᱹ ᱞᱚᱥᱚᱫ ᱜᱮᱭᱟ᱾ ᱵᱟᱥ ᱥᱴᱮᱱᱰ ᱨᱮᱫᱚ ᱵᱟᱭ ᱞᱚᱥᱚᱫᱼᱟ, ᱢᱮᱱᱠᱷᱟᱱ ᱦᱚᱨ ᱦᱚᱨ ᱛᱮ ᱯᱩᱨᱟᱹ ᱞᱚᱥᱚᱫ ᱜᱮᱭᱟ᱾ ᱵᱟᱹᱫᱽ ᱦᱚᱨ ᱠᱟᱱᱟ ᱥᱮ, ᱱᱚᱰᱮ ᱵᱟᱥ ᱥᱴᱮᱱᱰ ᱪᱟᱞᱟᱜ ᱵᱟᱠᱷᱨᱟ ᱠᱩᱞᱦᱤ ᱵᱟᱹᱱᱩᱜᱼᱟ, ᱠᱷᱟᱹᱞᱤ ᱵᱟᱹᱫᱽ ᱦᱚᱨ ᱜᱮ ᱢᱮᱱᱟᱜᱼᱟ᱾ ᱟᱫᱚ ᱚᱱᱟ ᱠᱷᱟᱹᱛᱤᱨ ᱜᱮ ᱦᱟᱸᱰᱮ ᱞᱮ ᱫᱮᱡᱚᱜ ᱠᱟᱱᱟ ᱴᱳᱞ ᱜᱮᱴ ᱨᱮᱜᱮ᱾ ᱚᱸᱰᱮ ᱫᱚ ᱞᱚᱥᱚᱫ ᱦᱚᱸ ᱵᱟᱝ, ᱪᱮᱫ ᱦᱚᱸ ᱵᱟᱝ, ᱱᱚᱝᱠᱟ ᱛᱮ ᱥᱚᱡᱷᱮᱢ ᱪᱟᱞᱟᱣᱮᱱᱟ ᱦᱟᱸᱰᱮ ᱦᱚᱨ ᱨᱮ, ᱴᱳᱞ ᱜᱮᱴ ᱩᱛᱟᱹᱨ ᱦᱚᱨ ᱦᱚᱨ ᱛᱮ᱾ ᱯᱟᱨᱥ ᱮᱢ ᱥᱟᱢᱵᱟᱣ ᱠᱟᱜᱼᱟ ᱥᱮ? ᱦᱳᱭ᱾ ᱤᱧᱟᱹᱜ ᱯᱟᱨᱥ ᱢᱟ ᱵᱮᱜᱽ ᱨᱮᱜᱮ ᱫᱚ, ᱚᱸᱰᱮ ᱜᱮ ᱡᱚᱛᱚ ᱰᱷᱮᱨ, ᱡᱚᱛᱚ ᱯᱚᱭᱥᱟ᱾ ᱱᱤᱛᱚᱜ ᱟᱨᱚ ᱫᱟᱜ ᱡᱚᱨᱚ ᱞᱮᱠᱟ ᱵᱩᱡᱷᱟᱹᱣ ᱜᱚᱫ ᱮᱱᱟ, ᱢᱤᱫᱴᱮᱱ ᱵᱟᱨᱭᱟ ᱫᱟᱜ ᱡᱚᱨᱚᱭᱮᱫᱼᱟ, ᱵᱟᱠᱷᱟᱱ ᱟᱨᱚ ᱪᱟᱞᱟᱜ ᱵᱤᱫᱟᱹᱞ ᱨᱮ ᱟᱨᱚ ᱵᱟᱠᱷᱟᱱ ᱞᱚᱦᱚᱫ ᱜᱚᱫᱚᱜ ᱟᱞᱮ᱾ ᱱᱚᱛᱮ ᱫᱚ ᱯᱩᱨᱟᱹ ᱧᱩᱛ ᱜᱚᱫ ᱟᱠᱟᱫᱼᱟᱭ, ᱱᱚᱛᱮ ᱦᱚᱸ ᱯᱩᱨᱟᱹ ᱧᱩᱛ ᱟᱠᱟᱫᱼᱟᱭ᱾ ᱱᱚᱛᱮᱱᱟᱜ ᱵᱷᱤᱭᱩ ᱛᱤᱱᱟᱹᱜ ᱪᱚᱨᱚᱠ ᱜᱮ ᱧᱮᱞᱚᱜ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ, ᱯᱩᱨᱟᱹ ᱦᱟᱨᱤᱭᱟᱞᱤ, ᱦᱩᱲᱩ ᱟᱨ ᱦᱩᱲᱩ᱾ ᱱᱚᱜᱼᱚ ᱱᱟ ᱠᱚᱫᱚ ᱯᱩᱨᱟᱹ ᱵᱤᱞᱤ ᱜᱚᱫ ᱠᱟᱱᱟ, ᱢᱤᱫᱴᱟᱝ ᱵᱟᱨᱭᱟ ᱫᱚ ᱜᱮᱞᱮ ᱜᱚᱫ ᱠᱟᱱᱟ, ᱵᱤᱞᱤ ᱮᱦᱚᱵ ᱜᱚᱫ ᱠᱟᱱᱟ᱾ ᱪᱤᱠᱟᱹ ᱱᱚᱰᱮ ᱯᱩᱨᱟᱹ ᱞᱚᱥᱚᱫ ᱜᱮᱭᱟ ᱟᱨ ᱦᱟᱱᱮ ᱚᱱᱟ ᱥᱟᱭᱤᱰ ᱥᱟᱭᱤᱰ ᱛᱮ ᱯᱟᱨᱚᱢ᱾ ᱠᱟᱛᱷᱟ ᱞᱚᱥᱚᱫ ᱜᱮ᱾ ᱞᱚᱥᱚᱫᱚᱜ ᱢᱮ, ᱟᱹᱨᱩᱵ ᱦᱩᱭᱩᱜᱼᱟ ᱦᱟᱸᱜ ᱥᱮᱱ ᱠᱟᱛᱮ᱾ ᱯᱩᱨᱟᱹ ᱞᱚᱥᱚᱫ ᱠᱟᱱᱟ ᱱᱚᱰᱮ᱾ ᱯᱩᱨᱟᱹ ᱱᱚᱰᱮ ᱠᱷᱚᱱᱟᱜ ᱦᱟᱸᱰᱮ ᱫᱷᱟᱹᱨᱤᱡ ᱞᱚᱥᱚᱫ ᱜᱮ᱾ ᱫᱟᱜ ᱦᱤᱡᱩᱜ, ᱜᱟᱹᱰᱤ ᱦᱤᱡᱩᱜ ᱠᱟᱱᱟ᱾ ᱥᱮᱴᱮᱨ ᱦᱩᱭᱱᱟ ᱴᱳᱞ ᱜᱮᱴ᱾ ᱦᱟᱱᱮ ᱱᱟᱴᱟᱜ ᱨᱮ ᱜᱟᱹᱰᱤ ᱦᱤᱡᱩᱜᱼᱟ, ᱦᱟᱱᱟ ᱫᱷᱟᱨᱮ᱾ ᱵᱚᱛᱚᱨᱚᱜ ᱠᱟᱱᱟ ᱵᱤᱴᱤ? ᱛᱚ, ᱱᱚᱜᱼᱚᱭ ᱱᱤᱛᱚᱜ ᱜᱮ ᱥᱮᱴᱮᱨ ᱦᱩᱭ ᱠᱟᱱᱟ ᱜᱷᱟᱴᱥᱤᱞᱟᱹ ᱢᱚ ᱵᱷᱟᱱᱰᱟᱨ᱾ ᱟᱨ ᱟᱞᱮᱭᱟᱜ ᱴᱨᱮᱱ ᱫᱚ ᱦᱟᱸᱜ ᱢᱮᱱᱟᱜᱼᱟ ᱫᱷᱤᱱᱟᱹᱝ 10 ᱵᱟᱡᱮ ᱥᱮᱱ ᱦᱟᱸᱜ᱾ ᱱᱚᱰᱮ ᱜᱷᱟᱴᱥᱤᱞᱟᱹ ᱠᱷᱚᱱ ᱫᱚ ᱵᱟᱝᱟ, ᱦᱟᱸᱰᱮ ᱠᱷᱚᱲᱚᱜᱽᱯᱩᱨ ᱠᱷᱚᱱᱟᱜ ᱦᱟᱸᱜ ᱴᱨᱮᱱ ᱢᱮᱱᱟᱜ ᱛᱟᱞᱮᱭᱟ᱾ ᱛᱚ ᱠᱷᱚᱲᱚᱜᱽᱯᱩᱨ ᱨᱮ ᱧᱤᱫᱟᱹ 10 ᱵᱟᱡᱮ ᱢᱮᱱᱟᱜ ᱛᱟᱞᱮᱭᱟ᱾ ᱟᱨ ᱱᱤᱛᱚᱜ ᱦᱟᱸᱜ ᱱᱚᱰᱮ 3 ᱵᱟᱡᱮ ᱞᱳᱠᱟᱞ ᱴᱨᱮᱱ ᱛᱮᱞᱮ ᱪᱟᱞᱟᱜᱼᱟ ᱦᱟᱸᱜ᱾ ᱱᱚᱰᱮ ᱜᱷᱟᱴᱥᱤᱞᱟᱹ ᱠᱷᱚᱱᱟᱜ ᱠᱷᱚᱲᱚᱜᱽᱯᱩᱨ ᱞᱮ ᱪᱟᱞᱟᱜᱼᱟ᱾ ᱟᱨ ᱱᱤᱛᱚᱜ ᱦᱟᱸᱜ ᱱᱚᱰᱮ ᱥᱟᱸᱜᱟᱛ ᱛᱟᱠᱚ ᱢᱮᱱᱟᱜ ᱠᱚᱣᱟ ᱱᱚᱰᱮ ᱢᱚ ᱵᱷᱟᱱᱰᱟᱨ ᱨᱮ᱾ ᱟᱫᱚ ᱩᱱᱠᱩ ᱦᱟᱸᱜ ᱡᱚᱛᱚ ᱦᱚᱲ ᱠᱚ ᱪᱟᱞᱟᱜ ᱠᱟᱱᱟ ᱠᱚ᱾ ᱟᱨ ᱱᱤᱛᱚᱜ ᱦᱟᱸᱜ ᱱᱚᱰᱮ ᱡᱤᱨᱟᱹᱣ ᱵᱟᱲᱟ ᱧᱚᱜ ᱦᱩᱭᱩᱜᱼᱟ, ᱫᱟᱠᱟ ᱠᱚ ᱡᱚᱢ ᱦᱩᱭᱩᱜᱼᱟ᱾ ᱤᱱᱟᱹ ᱯᱚᱨᱮ ᱦᱟᱸᱜ ᱱᱤᱛᱚᱜ ᱴᱟᱭᱤᱢ ᱦᱩᱭᱩᱜ ᱠᱟᱱᱟ 1ᱴᱟ ᱜᱮ ᱵᱟᱡᱟᱜ ᱠᱟᱱᱟ᱾ ᱟᱨ ᱱᱚᱰᱮ ᱫᱟᱠᱟ ᱠᱚ ᱡᱚᱢ ᱵᱟᱲᱟ ᱠᱟᱛᱮ ᱦᱟᱸᱜ 3 ᱵᱟᱡᱮ ᱴᱨᱮᱱ ᱛᱮ ᱠᱷᱚᱲᱚᱜᱽᱯᱩᱨ ᱞᱮ ᱪᱟᱞᱟᱜᱼᱟ᱾ ᱛᱚ ᱟᱞᱮ ᱢᱮᱱᱟᱜ ᱞᱮᱭᱟ ᱜᱷᱟᱴᱥᱤᱞᱟᱹ ᱥᱴᱮᱥᱚᱱ ᱨᱮ᱾ ᱟᱨ ᱱᱤᱛᱚᱜ ᱚᱠᱛᱚ ᱦᱩᱭᱩᱜ ᱠᱟᱱᱟ ᱟᱹᱭᱩᱵ ᱨᱮᱱᱟᱜ 7 ᱵᱟᱡᱮ᱾ ᱛᱚ ᱮᱱᱟᱝ 3 ᱵᱟᱡᱮ ᱵᱟᱞᱟ ᱴᱨᱮᱱ ᱛᱮᱫᱚ ᱵᱟᱞᱮ ᱪᱟᱞᱟᱣ ᱫᱟᱲᱮᱭᱟᱜ ᱠᱟᱱᱟ, ᱦᱚᱨᱚᱵᱚᱨᱚᱭᱮᱱᱟᱞᱮ, ᱥᱟᱯᱲᱟᱣ ᱵᱟᱞᱮ ᱫᱟᱲᱮᱭᱟᱜ ᱠᱟᱱᱟ᱾ ᱟᱨ ᱱᱤᱛᱚᱜ ᱚᱠᱛᱚ ᱦᱩᱭᱩᱜ ᱠᱟᱱᱟ 7 ᱵᱟᱡᱮ᱾ ᱟᱨ ᱱᱤᱛᱚᱜ ᱫᱚ ᱦᱟᱸᱜ ᱟᱹᱰᱤ ᱦᱚᱨᱚᱵᱚᱨᱚ ᱵᱩᱡᱷᱟᱹᱜᱼᱟ ᱦᱟᱸᱜ᱾ ᱛᱚ ᱦᱟᱸᱰᱮ ᱠᱷᱚᱲᱚᱜᱽᱯᱩᱨ ᱥᱮᱴᱮᱨ ᱵᱟᱲᱟᱜ ᱛᱮ 10ᱴᱟ ᱜᱟᱱ ᱯᱟᱞᱮ ᱵᱟᱡᱟᱣ ᱜᱚᱫᱚᱜᱼᱟ᱾ ᱟᱨ ᱦᱟᱸᱰᱮ ᱟᱞᱮᱭᱟᱜ ᱴᱨᱮᱱ ᱢᱮᱱᱟᱜᱼᱟ, ᱥᱟᱞᱤᱢᱟᱨ ᱥᱚᱢᱵᱚᱞᱯᱩᱨ ᱮᱠᱥᱯᱨᱮᱥ, 10:30 ᱵᱟᱡᱮ ᱢᱮᱱᱟᱜᱼᱟ᱾ ᱛᱚ ᱢᱟᱱᱮ ᱟᱹᱰᱤ ᱦᱚᱨᱚᱵᱚᱨᱚ ᱦᱟᱸᱜ ᱥᱮᱴᱮᱨ ᱵᱟᱲᱟ ᱛᱮᱜᱮ᱾ ᱟᱫᱚ ᱛᱤᱨᱮᱞᱮ ᱥᱮᱴᱮᱨᱚᱜ ᱠᱟᱱᱟ, ᱪᱚᱞᱚ ᱪᱟᱞᱟᱣ ᱠᱟᱛᱮ ᱜᱮ ᱴᱷᱤᱠᱟᱹᱜᱼᱟ᱾ ᱟᱨ ᱱᱚᱜᱼᱚᱭ ᱞᱳᱠᱟᱞ ᱴᱨᱮᱱ ᱦᱚᱸ ᱵᱚᱞᱚ ᱩᱛᱟᱹᱨ ᱮᱱᱟ ᱜᱷᱟᱴᱥᱤᱞᱟᱹ ᱥᱴᱮᱥᱚᱱ ᱨᱮ᱾ ᱟᱨ ᱪᱚᱞᱚ ᱱᱚᱣᱟ ᱛᱮᱜᱮ ᱪᱟᱞᱟᱣ ᱦᱩᱭᱩᱜ ᱠᱟᱱᱟ᱾ ᱵᱤᱴᱤ, ᱳᱭ᱾ ᱵᱤᱴᱤ, ᱵᱟᱹᱜᱤᱭᱟᱢ ᱠᱟᱱ ᱫᱚᱞᱮ᱾ ᱵᱟᱹᱜᱤᱭᱟᱢ ᱠᱟᱱᱟᱞᱮ, ᱟᱢ ᱫᱚ ᱱᱚᱰᱮ ᱜᱟᱹᱰᱤ ᱨᱮᱜᱮ ᱛᱟᱦᱮᱱ ᱢᱮ᱾ ᱵᱤᱴᱤ ᱫᱚᱢᱮ ᱡᱟᱹᱯᱤᱫ ᱠᱟᱜ ᱮᱱᱟᱝ ᱠᱷᱚᱱᱟᱜ᱾ ᱵᱟᱹᱜᱤᱭᱟᱢ ᱠᱟᱱᱟᱞᱮ, ᱦᱳᱭ᱾ ᱪᱚᱞᱚ, ᱥᱮᱴᱮᱨ ᱮᱱᱟ ᱵᱚᱱ᱾ ᱪᱚᱞᱚ, ᱥᱮᱴᱮᱨ ᱮᱱᱟ᱾ ᱯᱷᱟᱭᱱᱟᱞᱤ ᱱᱚᱜᱼᱚᱭ ᱟᱞᱮ ᱞᱮ ᱥᱮᱴᱮᱨ ᱩᱛᱟᱹᱨ ᱮᱱᱟ ᱟᱨ ᱴᱨᱮᱱ ᱦᱚᱸᱞᱮ ᱧᱟᱢ ᱩᱛᱟᱹᱨ ᱠᱮᱜᱼᱟ, ᱴᱨᱮᱱ ᱨᱮᱞᱮ ᱫᱮᱡ ᱩᱛᱟᱹᱨ ᱠᱟᱱᱟ᱾ ᱛᱚ ᱟᱹᱰᱤ ᱢᱩᱥᱠᱤᱞ ᱛᱮᱞᱮ ᱧᱟᱢ ᱟᱠᱟᱫᱼᱟ, ᱟᱹᱰᱤ ᱥᱚᱨᱴ ᱴᱟᱭᱤᱢ ᱨᱮ ᱦᱟᱱᱟ ᱴᱨᱮᱱ ᱦᱚᱸ ᱥᱮᱴᱮᱨ ᱠᱮᱜᱼᱟ ᱟᱨ ᱱᱚᱣᱟ ᱴᱨᱮᱱ ᱦᱚᱸ ᱥᱮᱴᱮᱨ ᱩᱛᱟᱹᱨ ᱟᱠᱟᱱᱟ᱾ ᱟᱨ ᱱᱚᱜᱼᱚᱭ ᱱᱤᱛᱚᱜ ᱫᱚ ᱥᱤᱴ ᱠᱚᱞᱮ ᱯᱟᱸᱡᱟ ᱵᱟᱲᱟᱭᱮᱫᱼᱟ᱾ ᱟᱨ ᱥᱤᱴ ᱠᱚᱫᱚ ᱧᱟᱢ ᱡᱩᱛ ᱟᱠᱟᱫ ᱞᱮ᱾ ᱛᱚ ᱱᱤᱛᱚᱜ ᱫᱚ ᱠᱟᱹᱡ ᱞᱮ ᱱᱟᱥᱛᱟ ᱧᱚᱜᱚᱜ ᱠᱟᱱᱟ᱾ ᱛᱚ ᱱᱟᱥᱛᱟ ᱠᱚᱫᱚ ᱦᱟᱸᱰᱮ ᱚᱲᱟᱜ ᱠᱷᱚᱱ ᱜᱮ ᱵᱮᱱᱟᱣ ᱠᱟᱛᱮ ᱟᱹᱜᱩ ᱞᱮᱱᱟ᱾ ᱟᱨ ᱮᱱᱟᱝ ᱠᱷᱚᱱ ᱵᱟᱞᱮ ᱡᱚᱢ ᱟᱠᱟᱫ ᱛᱟᱦᱮᱱᱟ, ᱛᱚ ᱨᱮᱸᱜᱮᱡ ᱠᱟᱱᱟ᱾ ᱱᱤᱛᱚᱜ ᱴᱟᱭᱤᱢ ᱠᱚ ᱟᱹᱰᱤ ᱜᱟᱱ ᱜᱮ ᱦᱩᱭᱮᱱᱟ, ᱧᱤᱫᱟᱹ ᱨᱮᱱᱟᱜ 11 ᱵᱟᱡᱮ ᱦᱩᱭᱩᱜ ᱠᱟᱱᱟ᱾ ᱟᱨ ᱱᱤᱛᱚᱜ ᱡᱚᱛᱚ ᱦᱚᱲ ᱱᱚᱜᱼᱚᱭ ᱞᱮ ᱱᱟᱥᱛᱟᱜ ᱠᱟᱱᱟ᱾ ᱨᱩᱴᱤ ᱞᱮ ᱟᱹᱜᱩ ᱟᱠᱟᱫ ᱛᱟᱦᱮᱱᱟ ᱚᱲᱟᱜ ᱠᱷᱚᱱ ᱜᱮ, ᱦᱟᱱᱛᱮ ᱠᱷᱚᱱ ᱵᱮᱱᱟᱣ ᱠᱟᱛᱮ ᱟᱹᱜᱩ ᱟᱠᱟᱱ ᱛᱟᱦᱮᱱᱟ᱾ ᱟᱨ ᱪᱚᱞᱚ ᱛᱚᱵᱮ ᱡᱚᱢ ᱞᱮᱜᱮ ᱵᱚᱱ᱾ The next day. ᱛᱚ ᱯᱷᱟᱭᱱᱟᱞᱤ ᱱᱤᱛᱚᱜ ᱜᱮᱞᱮ ᱥᱮᱴᱮᱨ ᱮᱱᱟ᱾ ᱛᱚ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 5:30 ᱵᱟᱡᱮ᱾ ᱟᱹᱰᱤ ᱛᱟᱲᱟᱢ ᱦᱩᱭ ᱟᱠᱟᱱ ᱛᱟᱞᱮᱭᱟ ᱥᱴᱮᱥᱚᱱ ᱠᱷᱚᱱᱟᱜ ᱱᱤᱛᱚᱜ 1 ᱠᱤᱞᱳᱢᱤᱴᱟᱨ ᱥᱟᱺᱜᱤᱧ ᱛᱟᱲᱟᱢ ᱦᱩᱭᱩᱜ ᱛᱟᱞᱮᱭᱟ᱾ ᱯᱩᱨᱟᱹ ᱵᱮᱜᱽ ᱠᱚᱞᱮ ᱠᱷᱟᱹᱰᱩ ᱟᱠᱟᱫᱼᱟ, ᱦᱟᱱᱛᱮ ᱠᱚ ᱢᱟᱲᱟᱝ ᱠᱟᱱ ᱛᱟᱞᱮᱭᱟ᱾ ᱞᱟᱸᱜᱟᱭᱮᱱᱟᱢ ᱟᱢ? ᱦᱳᱭ᱾ ᱛᱤᱱᱟᱹᱜ ᱡᱳᱨ? ᱞᱟᱸᱜᱟ ᱟᱠᱟᱱᱟᱹᱧ ᱵᱮᱥ ᱵᱤᱴᱤ, ᱜᱮ᱾ ᱵᱤᱴᱤ, ᱟᱢ ᱞᱟᱸᱜᱟᱭᱮᱱᱟ? ᱡᱟᱸᱜᱟ ᱦᱟᱹᱥᱩ ᱠᱮᱫ ᱢᱮᱭᱟ? ᱡᱟᱸᱜᱟ ᱦᱟᱹᱥᱩ ᱠᱮᱫᱤᱧᱟ᱾ ᱛᱤᱱᱟᱹᱜ ᱡᱳᱨ ᱨᱮᱢ ᱫᱮᱡ ᱞᱮᱱᱟ? ᱦᱮᱸ? ᱦᱚᱞᱟ ᱟᱹᱰᱤ ᱡᱳᱨ ᱞᱮ ᱦᱚᱨᱚᱵᱚᱨᱚ ᱟᱠᱟᱱᱟ ᱧᱤᱫᱟᱹ ᱥᱚᱢᱚᱭ᱾ ᱧᱤᱫᱟᱹ ᱥᱚᱢᱚᱭ, ᱦᱳᱭ᱾ ᱵᱟᱠᱷᱟᱱ ᱫᱚ ᱦᱮᱡ ᱦᱚᱸ ᱵᱟᱞᱮ ᱦᱮᱡ ᱫᱟᱲᱮᱭᱟᱜ ᱠᱮᱭᱟ ᱛᱮᱦᱮᱧ ᱫᱚ᱾ ᱦᱟᱱᱛᱮᱱᱟᱜ ᱴᱨᱮᱱ ᱛᱮᱞᱮ ᱦᱮᱡ ᱮᱱᱟ᱾ ᱴᱨᱮᱱ ᱦᱚᱸ ᱞᱮᱴ ᱜᱮ ᱛᱟᱦᱮᱸ ᱞᱮᱱᱟ᱾ ᱠᱷᱚᱲᱚᱜᱽᱯᱩᱨ, ᱦᱟᱱᱛᱮ ᱴᱟᱴᱟ ᱵᱟᱞᱟ ᱴᱨᱮᱱ ᱛᱮ ᱠᱷᱚᱲᱚᱜᱽᱯᱩᱨ ᱞᱮ ᱦᱮᱡ ᱮᱱᱟ᱾ ᱟᱨ ᱟᱛᱨᱟ ᱛᱤᱸᱜᱩ᱾ ᱟᱛᱨᱟ ᱨᱮ ᱛᱤᱸᱜᱩᱭᱮᱱᱟ᱾ ᱟᱨ ᱱᱚᱣᱟ ᱴᱨᱮᱱ ᱦᱚᱸ ᱥᱮᱴᱮᱨ ᱟᱠᱟᱱᱟ, ᱟᱞᱮ ᱡᱟᱦᱟᱸ ᱛᱮᱞᱮ ᱦᱤᱡᱩᱜ ᱞᱟᱹᱜᱤᱫ᱾ ᱛᱚ ᱚᱱᱟ ᱟᱹᱰᱤ ᱥᱚᱨᱴ ᱴᱟᱭᱤᱢ ᱨᱮᱞᱮ ᱥᱮᱴᱮᱨ ᱟᱠᱟᱱᱟ, ᱵᱟᱠᱷᱟᱱ ᱫᱚ ᱚᱱᱟ ᱦᱚᱸ ᱵᱟᱞᱮ ᱧᱟᱢ ᱠᱮᱭᱟ ᱦᱩᱱᱟᱹᱝ᱾ ᱟᱹᱰᱤ ᱢᱩᱥᱠᱤᱞ ᱛᱮ᱾ ᱟᱨ ᱪᱮᱫ ᱛᱮᱢ ᱨᱩᱣᱟᱹᱲ ᱠᱚᱜᱼᱟ ᱦᱩᱱᱟᱹᱝ? ᱟᱫᱚ ᱚᱸᱰᱮ ᱜᱮ ᱡᱟᱹᱯᱤᱫ ᱟᱸᱜᱟ ᱦᱩᱭ ᱠᱚᱜᱼᱟ ᱦᱩᱱᱟᱹᱝ ᱠᱷᱚᱲᱚᱜᱽᱯᱩᱨ ᱥᱴᱮᱥᱚᱱ ᱨᱮᱜᱮ᱾ ᱟᱫᱚ ᱟᱨᱚ ᱛᱮᱦᱮᱧ ᱦᱩᱱᱟᱹᱝ ᱥᱮᱛᱟᱜ ᱨᱮ ᱦᱟᱱᱛᱮ ᱚᱲᱟᱜ ᱨᱩᱣᱟᱹᱲ ᱦᱩᱭ ᱠᱚᱜᱼᱟ ᱦᱩᱱᱟᱹᱝ᱾ ᱥᱮ ᱪᱮᱫ? ᱦᱳᱭ᱾ ᱟᱫᱚ ᱦᱟᱯᱮ ᱛᱤᱨᱮᱞᱮ ᱥᱮᱴᱮᱨᱚᱜ ᱠᱟᱱᱟ ᱦᱟᱸᱜ᱾ ᱛᱟᱲᱟᱢ ᱛᱟᱲᱟᱢ ᱛᱮᱞᱮ ᱵᱮᱜᱽ ᱠᱚᱠᱚ ᱟᱬᱜᱚᱭᱮᱫᱼᱟ, ᱤᱱᱟᱹᱜ ᱛᱮᱜᱮ ᱵᱚᱱ ᱥᱮᱴᱮᱨᱚᱜᱼᱟ᱾ ᱚᱱᱮ ᱚᱸᱰᱮ ᱥᱮᱴᱮᱨ ᱦᱩᱭ ᱜᱚᱫ ᱟᱠᱟᱫ ᱞᱮ, ᱚᱱᱮ ᱩᱱᱠᱩ ᱢᱟᱲᱟᱝ ᱠᱟᱱ ᱛᱟᱞᱮᱭᱟ ᱠᱚ᱾ ᱟᱨ ᱟᱞᱮ ᱢᱮᱱᱟᱜ ᱞᱮᱭᱟ ᱯᱮ ᱦᱚᱲ, ᱯᱩᱱ ᱦᱚᱲ᱾ ᱡᱟᱹᱥᱛᱤ ᱫᱚ ᱵᱟᱭ ᱡᱷᱟᱹᱞᱟ, ᱥᱮᱴᱮᱨ ᱮᱱᱟ ᱵᱚᱱ᱾ ᱦᱳᱭ, ᱚᱱᱟ ᱜᱟᱹᱰᱤ ᱧᱮᱞᱚᱜ ᱠᱟᱱᱟ᱾ ᱚᱱᱟ ᱫᱚᱧ ᱮᱲᱮᱭᱮᱫ ᱯᱮ ᱛᱟᱦᱮᱱᱟ, 1 ᱠᱤᱞᱳᱢᱤᱴᱟᱨ ᱫᱚ ᱵᱟᱭ ᱦᱩᱭᱩᱜᱼᱟ᱾ ᱛᱟᱲᱟᱢ ᱛᱮ 5 ᱢᱤᱱᱤᱴ ᱜᱟᱱ ᱞᱟᱜᱟᱜᱼᱟ, ᱡᱟᱹᱥᱛᱤ ᱫᱚ ᱵᱟᱭ ᱥᱟᱺᱜᱤᱧᱟ᱾ ᱚᱱᱮ ᱛᱚᱨᱟ ᱥᱮᱴᱮᱨ ᱮᱱᱟᱞᱮ ᱛᱚ᱾ ᱯᱩᱨᱟᱹ ᱫᱟᱜ ᱟᱠᱟᱫ ᱱᱚᱛᱮ ᱫᱚ ᱧᱤᱫᱟᱹ ᱯᱟᱞᱮᱫ᱾ ᱫᱟᱜ ᱠᱚ ᱛᱚᱸᱵᱟ ᱟᱠᱟᱱ ᱱᱚᱰᱮ᱾ ᱱᱤᱛᱚᱜ ᱱᱟ ᱥᱟᱱᱛᱤ ᱧᱟᱢ ᱟᱠᱟᱫ ᱞᱮ, ᱥᱮᱴᱮᱨ ᱟᱠᱟᱱᱟᱞᱮ ᱯᱷᱟᱭᱱᱟᱞᱤ ᱚᱲᱟᱜ ᱛᱮ᱾ ᱩᱲᱤᱥᱥᱟ ᱫᱤᱥᱚᱢ, ᱡᱷᱟᱲᱠᱷᱚᱸᱰ ᱫᱤᱥᱚᱢ ᱠᱷᱚᱱᱟᱜ ᱩᱲᱤᱥᱥᱟ ᱫᱤᱥᱚᱢ ᱛᱮᱞᱮ ᱥᱮᱴᱮᱨ ᱮᱱᱟ᱾ ᱱᱚᱜᱼᱚᱭ ᱛᱚᱨᱟ᱾ ᱛᱚ ᱢᱮᱫ ᱠᱚ ᱯᱩᱨᱟᱹ ᱟᱞᱟᱫ ᱩᱞᱩᱫ ᱜᱮ ᱵᱩᱡᱷᱟᱹᱜ ᱠᱟᱱᱟ᱾ ᱛᱚ ᱴᱨᱮᱱ ᱨᱮ ᱚᱱᱠᱟ ᱵᱮᱥ ᱴᱷᱤᱠ ᱡᱟᱹᱯᱤᱫ ᱜᱮ ᱵᱟᱝ ᱦᱩᱭ ᱠᱟᱱᱟ᱾ ᱛᱚ ᱤᱧ ᱫᱚ ᱴᱨᱮᱱ ᱨᱮᱫᱚ ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱜᱼᱟ᱾ ᱴᱨᱮᱱ ᱥᱟᱨᱟ ᱜᱷᱟᱹᱲᱤᱡ ᱦᱤᱞᱟᱹᱜᱼᱟ ᱥᱮ, ᱟᱨ ᱥᱟᱨᱟ ᱜᱷᱟᱹᱲᱤᱡ ᱦᱚᱨᱮᱢ ᱯᱟᱸ ᱯᱚᱸ ᱯᱟᱸ ᱯᱚᱸ, ᱡᱟᱹᱯᱤᱫ ᱜᱮ ᱵᱟᱹᱧ ᱡᱟᱹᱯᱤᱫ ᱫᱟᱲᱮᱭᱟᱜᱼᱟ᱾ ᱛᱚ ᱦᱚᱞᱟ ᱢᱟ ᱵᱟᱹᱧ ᱞᱟᱹᱭᱟᱫ ᱯᱮ ᱚᱠᱟ ᱛᱮᱞᱮ ᱥᱮᱱᱚᱜ ᱠᱟᱱᱟ ᱢᱮᱱᱛᱮ᱾ ᱛᱚ ᱯᱷᱟᱭᱱᱟᱞᱤ ᱟᱞᱮ ᱞᱮ ᱥᱮᱴᱮᱨ ᱟᱠᱟᱱᱟ ᱱᱚᱰᱮ ᱫᱟᱹᱭ ᱛᱟᱹᱠᱤᱱ ᱴᱷᱮᱱ, ᱛᱮᱧᱟᱝ ᱛᱟᱹᱠᱤᱱ ᱴᱷᱮᱱ ᱞᱮ ᱥᱮᱴᱮᱨ ᱦᱮᱡ ᱟᱠᱟᱱᱟ᱾ ᱛᱚ ᱱᱚᱰᱮ ᱠᱟᱹᱡ ᱯᱨᱳᱜᱨᱟᱢ ᱫᱚᱦᱚ ᱟᱠᱟᱱᱟ᱾ ᱛᱚ ᱚᱱᱟ ᱫᱚ ᱦᱟᱸᱜ ᱯᱚᱨᱮ ᱛᱤᱧ ᱞᱟᱹᱭ ᱟᱯᱮ ᱪᱮᱫ ᱯᱨᱳᱜᱨᱟᱢ ᱢᱮᱱᱟᱜᱼᱟ᱾ ᱟᱨ ᱱᱚᱜᱼᱚᱭ ᱱᱤᱛᱚᱜ ᱵᱨᱟᱥ ᱦᱩᱭᱩᱜ ᱠᱟᱱᱟ ᱱᱚᱛᱮ ᱪᱷᱟᱫᱽ ᱪᱮᱛᱟᱱ ᱥᱮᱫ ᱨᱮ᱾ ᱛᱚ ᱦᱟᱱᱛᱮ ᱨᱮ ᱯᱩᱨᱟᱹ ᱵᱷᱤᱲ ᱠᱟᱱᱟ, ᱛᱚ ᱟᱹᱰᱤ ᱥᱟᱸᱜᱮ ᱜᱮᱞᱮ ᱦᱮᱡ ᱟᱠᱟᱱᱟ ᱥᱮ ᱦᱟᱱᱛᱮ ᱨᱮ, ᱢᱟᱱᱮ ᱯᱟᱹᱨᱤ ᱯᱟᱹᱨᱤ ᱛᱮ ᱩᱢᱩᱜ ᱠᱟᱱᱟ ᱠᱚ ᱦᱟᱸᱜ᱾ ᱟᱨ ᱱᱤᱛᱚᱜ ᱱᱚᱣᱟ ᱪᱷᱟᱫᱽ ᱥᱮᱫ ᱨᱮᱜᱮ ᱵᱨᱟᱥ ᱦᱩᱭᱩᱜ ᱠᱟᱱᱟ᱾ ᱟᱨ ᱱᱚᱛᱮ ᱨᱮ ᱫᱤᱫᱤ ᱪᱮᱫ ᱞᱮᱠᱟ ᱵᱟᱦᱟ ᱠᱚ ᱯᱩᱨᱟᱹ ᱨᱚᱦᱚᱭ ᱟᱠᱟᱫ ᱪᱷᱟᱫᱽ ᱪᱮᱛᱟᱱ ᱥᱮᱫ ᱨᱮᱜᱮ, ᱧᱮᱞᱮᱫᱼᱟ ᱯᱮ, ᱯᱩᱨᱟᱹ ᱜᱚᱴᱟᱭ ᱵᱟᱦᱟ ᱵᱟᱜᱟᱱᱮ ᱵᱮᱱᱟᱣ ᱯᱮᱨᱮᱡ ᱟᱠᱟᱫᱼᱟ᱾ ᱦᱩᱭᱱᱟ ᱟᱹᱵᱤᱱᱟᱜ? ᱟᱢ ᱫᱚ ᱵᱨᱟᱥ ᱦᱩᱭ? ᱫᱮ, ᱠᱚᱞᱜᱮᱴ᱾ ᱛᱚ ᱱᱤᱛᱚᱜ ᱱᱟᱥᱛᱟ ᱦᱩᱭᱩᱜ ᱠᱟᱱᱟ, ᱠᱷᱟᱹᱡᱟᱹᱲᱤ ᱟᱨ ᱜᱷᱩᱜᱽᱱᱤ᱾ ᱟᱨ ᱪᱚᱞᱚ ᱛᱚᱵᱮ ᱱᱟᱥᱛᱟ ᱞᱮᱱ ᱜᱮᱵᱚᱱ, ᱨᱮᱸᱜᱮᱡ ᱦᱚᱸ ᱨᱮᱸᱜᱮᱡ ᱠᱟᱱᱟ ᱟᱹᱰᱤ ᱥᱚᱠᱛᱚ ᱜᱮ᱾ ᱱᱩᱭ ᱯᱮ ᱧᱮᱞ ᱠᱟᱱ ᱜᱮᱭᱟ, ᱱᱩᱭ ᱜᱷᱟᱴᱥᱤᱞᱟᱹ ᱠᱷᱚᱱᱟᱜ ᱞᱮ ᱢᱟᱜᱟᱣ ᱟᱠᱟᱫ ᱫᱮᱭᱟ ᱥᱯᱮᱥᱟᱞ ᱵᱮᱱᱟᱣ ᱵᱟᱠᱷᱨᱟ᱾ ᱠᱩᱠ᱾ ᱠᱩᱠ᱾ ᱱᱚᱛᱮ ᱠᱚᱭᱚᱜ ᱧᱚᱜ ᱢᱮ᱾ ᱦᱮᱸ, ᱵᱟᱹᱧ ᱠᱚᱭᱚᱜᱟ, ᱞᱟᱡᱟᱜ ᱠᱟᱹᱱᱟᱹᱧ᱾ ᱜᱷᱟᱴᱥᱤᱞᱟᱹ ᱠᱷᱚᱱᱟᱜ ᱩᱲᱤᱥᱥᱟ ᱛᱮ ᱦᱮᱡ ᱟᱠᱟᱱᱟ ᱱᱚᱣᱟ ᱵᱮᱱᱟᱣ ᱵᱟᱠᱷᱨᱟ᱾ ᱟᱹᱰᱤ ᱥᱯᱮᱥᱟᱞ ᱮ ᱵᱮᱱᱟᱣ, ᱟᱹᱰᱤ ᱥᱯᱮᱥᱟᱞ᱾ ᱡᱚᱢ ᱮᱱᱟᱝ ᱴᱷᱤᱠᱟᱹ ᱥᱯᱮᱥᱟᱞ ᱵᱮᱱᱟᱜ ᱠᱟᱱᱟ ᱥᱮ ᱪᱮᱫ ᱞᱮᱠᱟ ᱵᱮᱱᱟᱜ ᱠᱟᱱᱟ᱾ ᱟᱹᱰᱤ ᱥᱯᱮᱥᱟᱞ ᱵᱮᱱᱟᱜ ᱠᱟᱱᱟ᱾ ᱵᱟᱭ ᱵᱟᱰᱟᱭᱟ ᱵᱟᱝ? ᱤᱧ ᱫᱚ, ᱤᱧ ᱦᱚᱸ ᱤᱭᱟᱹᱭᱤᱧ᱾ ᱪᱮᱫ ᱦᱚᱸ ᱤᱭᱟᱹ ᱦᱚᱸ ᱵᱟᱭ ᱵᱮᱱᱟᱣ ᱜᱚᱲᱚ ᱟᱢᱟ᱾ ᱡᱟᱦᱟᱱᱟᱜ ᱠᱚᱨᱮ ᱫᱚ ᱟᱡ ᱜᱮ ᱵᱟᱥᱮ ᱵᱮᱱᱟᱣ ᱦᱚᱪᱚᱭᱮᱭᱟ᱾ ᱟᱡ ᱜᱮ ᱠᱚᱭᱚᱜ ᱠᱟᱹᱧᱟᱭ᱾ ᱟᱡ ᱫᱚ ᱚᱠᱟ ᱴᱮᱥᱴ ᱵᱩᱡᱷᱟᱹᱜ ᱚᱱᱟᱭ ᱞᱟᱹᱭ ᱟᱢᱟ, ᱵᱮᱱᱟᱣ ᱠᱚᱫᱚ ᱵᱟᱭ ᱵᱟᱰᱟᱭᱟ᱾ ᱪᱮᱫ ᱢᱮ, ᱪᱮᱫ ᱢᱮ᱾ ᱟᱫᱚ ᱟᱢ ᱪᱮᱫ ᱢᱮ᱾ ᱟᱢ ᱪᱮᱫᱤᱧ ᱢᱮ ᱛᱚᱵᱮ ᱥᱮᱧ ᱪᱮᱫᱟ᱾ ᱦᱮᱸ, ᱢᱟ ᱛᱚᱵᱮ ᱴᱨᱮᱱᱤᱝ ᱨᱮ ᱟᱬᱜᱚᱱ ᱢᱮ ᱢᱟ᱾ ᱟᱫᱚ ᱱᱤᱛᱚᱜ ᱫᱚ ᱯᱩᱨᱟᱹᱢ ᱠᱚᱢᱯᱞᱤᱴ ᱜᱚᱫ ᱠᱟᱜ ᱫᱚ᱾ ᱥᱴᱟᱨᱴᱤᱝ ᱟᱫᱚ ᱵᱟᱝᱟ, ᱱᱚᱰᱮ ᱠᱷᱚᱱᱟᱜ ᱪᱮᱫ ᱞᱟᱜᱟᱜᱼᱟ ᱚᱱᱟ ᱤᱭᱟᱹ ᱢᱮ᱾ ᱥᱴᱟᱨᱴᱤᱝ ᱠᱷᱚᱱᱟᱜ ᱱᱤᱛᱚᱜ᱾ ᱜᱟᱯᱟ ᱪᱮᱫᱤᱧ ᱢᱮ᱾ ᱜᱟᱯᱟ? ᱟᱪᱪᱷᱟ, ᱴᱷᱤᱠ ᱜᱮᱭᱟ᱾ ᱦᱚᱨᱦᱚ ᱠᱟᱜ ᱢᱮ᱾ ᱞᱚᱞᱚ ᱢᱚᱪᱟᱨᱮ ᱟᱫᱚ ᱦᱟᱹᱨᱩᱵ ᱵᱟᱲᱟᱜ ᱠᱟᱱᱟ᱾ ᱩᱛᱩ ᱡᱚᱢ᱾ ᱪᱚ, ᱱᱤᱛᱚᱜ ᱫᱚ ᱫᱟᱠᱟ ᱡᱚᱢ ᱦᱩᱭᱩᱜ ᱠᱟᱱᱟ᱾ ᱫᱮᱞᱟ, ᱫᱟᱠᱟ ᱵᱚᱱ ᱡᱚᱢᱟ᱾ ᱛᱤᱱᱟᱹᱜ ᱥᱤᱵᱤᱞ ᱥᱤᱵᱤᱞ ᱩᱛᱩᱭ ᱵᱮᱱᱟᱣ ᱟᱠᱟᱫ ᱱᱩᱭ᱾ ᱴᱮᱥᱴ ᱦᱩᱭᱩᱜᱼᱟ ᱦᱟᱯᱮ᱾ ᱪᱮᱫ ᱫᱟᱹᱞ ᱠᱟᱱᱟ? ᱢᱟᱹᱥᱨᱤ ᱫᱟᱹᱞ᱾ ᱤᱧ ᱫᱚ ᱵᱟᱹᱧ ᱡᱚᱢᱟ᱾ ᱦᱮᱸ? ᱢᱟᱹᱥᱨᱤ ᱫᱟᱹᱞ ᱮᱢ ᱡᱚᱢᱟ? ᱵᱟᱭ ᱦᱮᱡ ᱞᱮᱱᱟ, ᱚᱱᱟᱛᱮ ᱮᱜᱮᱨ ᱠᱟᱱᱟ ᱵᱤᱱ ᱥᱮ? ᱵᱟᱝ᱾ ᱵᱟᱛᱚᱲᱮᱭᱟ᱾ ᱟᱢ ᱫᱟᱹᱞ ᱮᱢ ᱡᱚᱢᱟ ᱥᱮ ᱵᱟᱝ ᱵᱤᱴᱤ? ए, आपका भाई के साथ कैसे बात कर रहा है? ᱛᱚ, ᱮᱱᱟᱝ ᱢᱟ ᱫᱟᱠᱟ ᱠᱚ ᱡᱚᱢ ᱵᱟᱲᱟ ᱠᱟᱛᱮ ᱟᱹᱰᱤ ᱥᱚᱠᱛᱚ ᱡᱟᱹᱯᱤᱫ ᱦᱩᱭᱱᱟ᱾ ᱟᱨ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 6 ᱵᱟᱡᱮ᱾ ᱟᱨ ᱱᱤᱛᱚᱜ ᱤᱧ ᱢᱤᱱᱟᱹᱧᱟ ᱪᱷᱟᱫᱽ ᱪᱮᱛᱟᱱ ᱥᱮᱫ ᱨᱮ᱾ ᱛᱚ, ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱ ᱛᱤᱧ ᱱᱚᱜᱼᱚᱭ ᱪᱷᱟᱫᱽ ᱪᱮᱛᱟᱱ ᱥᱮᱫ ᱤᱧ ᱨᱟᱠᱟᱵ ᱟᱠᱟᱱᱟ᱾ ᱟᱨ ᱱᱚᱛᱮ ᱨᱮ ᱯᱩᱨᱟᱹ ᱟᱹᱰᱤ ᱪᱮᱦᱨᱟ ᱴᱷᱟᱱᱰᱟ ᱴᱷᱟᱱᱰᱟ ᱦᱚᱭ ᱵᱟᱡᱟᱜ ᱠᱟᱱᱟ᱾ ᱟᱨ ᱱᱚᱜᱼᱚᱭ ᱱᱚᱛᱮ ᱠᱷᱚᱱ ᱵᱮᱲᱟ ᱫᱚ ᱱᱟᱜ ᱱᱚᱛᱮ ᱨᱮ ᱰᱩᱵᱩᱡ ᱟᱠᱟᱱᱟᱭ᱾ ᱛᱚ, ᱯᱩᱨᱟᱹ ᱰᱩᱵᱩᱡ ᱪᱟᱵᱟ ᱜᱚᱫ ᱠᱟᱱᱟ, ᱵᱟᱭ ᱧᱮᱞᱚᱜ ᱠᱟᱱᱟ᱾ ᱟᱨ ᱩᱞᱴᱟᱹ ᱩᱞᱴᱟᱹ ᱵᱩᱡᱷᱟᱹᱜ ᱠᱟᱱᱟ ᱱᱚᱛᱮ ᱫᱚ᱾ ᱛᱚ, ᱦᱟᱱᱛᱮ ᱟᱞᱮ ᱥᱮᱱ ᱨᱮᱫᱚ ᱱᱚᱜᱼᱚ ᱱᱚᱛᱮ ᱨᱮ ᱵᱮᱲᱟ ᱰᱩᱵᱩᱡ ᱞᱮᱠᱟ ᱴᱷᱤᱠᱟᱹᱜᱼᱟ, ᱱᱚᱜᱼᱚ ᱱᱟ ᱥᱟᱭᱤᱰ ᱨᱮ᱾ ᱟᱨ ᱱᱚᱛᱮ ᱨᱮᱫᱚ ᱱᱚᱜᱼᱚ ᱱᱚᱣᱟ ᱥᱟᱭᱤᱰ ᱨᱮ ᱵᱩᱡᱷᱟᱹᱜ ᱠᱟᱱᱟ᱾ ᱟᱫᱚ ᱵᱮᱲᱟ ᱫᱚ ᱮᱱᱛᱮ ᱨᱮᱜᱮ ᱰᱩᱵᱩᱡᱚᱜ ᱠᱟᱱᱟ, ᱟᱫᱚ ᱢᱮᱱᱠᱷᱟᱱ ᱩᱞᱴᱟᱹ ᱩᱞᱴᱟᱹ ᱴᱷᱤᱠᱟᱹᱜ ᱠᱟᱱᱟ, ᱢᱟᱱᱮ ᱡᱟᱦᱟᱸ ᱥᱮᱫ ᱱᱟᱣᱟ ᱡᱟᱭᱜᱟᱢ ᱪᱟᱞᱟᱜ ᱠᱷᱟᱱ ᱫᱚ ᱠᱟᱹᱴᱤᱡ ᱵᱷᱤᱱᱟᱹ ᱧᱚᱜ ᱵᱩᱡᱷᱟᱹᱜᱼᱟ ᱥᱮ᱾ ᱟᱫᱚ ᱠᱟᱹᱴᱤᱡ ᱚᱱᱟ ᱠᱷᱟᱹᱛᱤᱨ ᱵᱷᱤᱱᱟᱹ ᱵᱷᱤᱱᱟᱹ ᱵᱩᱡᱷᱟᱹᱜ ᱠᱟᱱᱟ, ᱮᱴᱟᱜ ᱥᱟᱭᱤᱰ ᱨᱮ ᱰᱩᱵᱩᱡᱚᱜ ᱠᱟᱱ ᱞᱮᱠᱟ ᱴᱷᱤᱠᱟᱹᱜ ᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱱᱚᱰᱮ ᱦᱟᱸᱜ ᱪᱮᱫ ᱠᱷᱟᱹᱛᱤᱨ ᱞᱮ ᱦᱮᱡ ᱟᱠᱟᱱᱟ, ᱚᱱᱟ ᱵᱟᱹᱧ ᱞᱟᱹᱭ ᱟᱠᱟᱫ ᱯᱮᱭᱟ᱾ ᱛᱚ ᱯᱚᱨᱮ ᱨᱮᱱᱟᱜ ᱵᱷᱤᱰᱤᱭᱳ ᱨᱮᱯᱮ ᱴᱷᱤᱠᱟᱹ ᱧᱟᱢ ᱜᱮᱭᱟ ᱦᱟᱸᱜ ᱪᱮᱫ ᱠᱷᱟᱹᱛᱤᱨ ᱞᱮ ᱦᱮᱡ ᱟᱠᱟᱱᱟ᱾ ᱛᱚ ᱟᱹᱰᱤ ᱥᱟᱸᱜᱮ ᱜᱮᱞᱮ ᱦᱮᱡ ᱟᱠᱟᱱᱟ, ᱠᱚᱢ ᱥᱮ ᱠᱚᱢ 10 ᱫᱚ ᱵᱟᱝᱟ, 12-13 ᱡᱚᱱ ᱜᱟᱱ ᱞᱮ ᱦᱮᱡ ᱟᱠᱟᱱᱟ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱴᱷᱤᱠᱟᱹ ᱧᱟᱢ ᱜᱮᱭᱟ ᱯᱮ ᱦᱟᱸᱜ ᱪᱮᱫ ᱠᱷᱟᱹᱛᱤᱨ ᱞᱮ ᱦᱮᱡ ᱟᱠᱟᱱᱟ᱾ ᱴᱷᱤᱠ ᱜᱮᱭᱟ, ᱵᱟᱭ ᱵᱟᱭ᱾